ᱡᱚᱛᱚ ᱠᱚ ᱡᱚᱦᱟᱨ, ᱛᱤᱦᱤᱧᱟᱜ ᱱᱚᱣᱟ ᱵᱞᱚᱜ ᱨᱮ ᱥᱟᱹᱜᱩᱱ ᱫᱟᱨᱟᱢ᱾ ᱟᱥᱟᱭᱟᱹᱧ ᱵᱮᱥ ᱜᱮᱭᱟᱯᱮ ᱟᱨ ᱟᱞᱮ ᱦᱚᱸᱞᱮ ᱵᱮᱥ ᱜᱮᱭᱟ᱾ ᱛᱤᱦᱤᱧ ᱫᱚ ᱠᱟᱱᱟ ᱥᱟᱱᱰᱮ, ᱛᱚ ᱛᱤᱦᱤᱧ ᱫᱚ ᱚᱱᱟ ᱠᱚ ᱠᱟᱹᱢᱤ ᱦᱩᱭᱩᱜ ᱠᱟᱱᱟ᱾ ᱥᱟᱱᱰᱮ ᱵᱞᱚᱜ ᱛᱚ ᱵᱚᱞᱮ᱾ ᱦᱮᱸ? ᱥᱟᱱᱰᱮ ᱵᱞᱚᱜ, ᱦᱮᱸ, ᱵᱟᱵᱩᱭ ᱞᱟᱹᱭ ᱫᱟ ᱥᱟᱱᱰᱮ ᱵᱞᱚᱜ, ᱥᱟᱱᱰᱮ ᱢᱤᱱᱥ ᱥᱟᱱᱰᱮ ᱵᱞᱚᱜ ᱠᱟᱱ ᱜᱮᱭᱟ᱾ ᱛᱚ ᱞᱚᱞᱛᱟ ᱦᱚᱸ ᱞᱟᱜᱟᱣ ᱠᱟᱱᱟ ᱚᱱᱛᱮ ᱨᱮ ᱜᱷᱟᱥ ᱛᱩᱫ, ᱦᱟᱹᱱᱤ ᱚᱱᱛᱮ ᱨᱮ ᱢᱚᱱᱳᱡᱽ ᱦᱚᱸ᱾ ᱱᱚᱜᱼᱚᱭ ᱪᱮᱫ ᱞᱮᱠᱟ ᱞᱮ ᱠᱟᱹᱢᱤᱭᱮᱫᱟ, ᱱᱚᱜᱼᱚᱭ ᱧᱮᱞ ᱫᱟᱯᱮ ᱠᱩᱰᱤ᱾ ᱤᱧ ᱫᱚ ᱥᱟᱯᱷᱟ ᱣᱟᱞᱟ ᱠᱟᱹᱢᱤ ᱦᱩᱭᱩᱜ ᱠᱟᱱᱟ, ᱥᱟᱯᱷ ᱥᱟᱯᱷᱟᱭ ᱣᱟᱞᱟ᱾ ᱦᱮᱸ, ᱥᱩᱥᱤᱛᱟ ᱵᱷᱤᱭᱟ᱾ ᱯᱨᱚᱠᱟᱥ ᱵᱟᱹᱵᱩ ᱦᱚᱸ ᱮᱱᱴᱨᱤ ᱵᱟᱲᱟ ᱠᱮᱫ ᱛᱟᱞᱮᱭᱟ ᱜᱷᱟᱥ ᱛᱩᱫ ᱨᱮ᱾ ᱟᱨᱮ, ᱟᱢᱤᱧ ᱢᱮᱛᱟᱢ ᱢᱮ ᱛᱟᱦᱮᱸ, ᱯᱨᱚᱠᱟᱥ, ᱟᱢ ᱦᱚᱸ ᱵᱷᱤᱛᱨᱤ ᱨᱮᱭᱟᱜ ᱥᱟᱯᱷᱟᱭ ᱛᱟᱵᱚ ᱢᱮ᱾ ᱱᱚᱛᱮ ᱨᱮ ᱡᱚᱛᱚ ᱦᱚᱲ ᱦᱮᱱᱟᱜ ᱞᱮᱛᱮ ᱯᱨᱚᱠᱟᱥ ᱱᱚᱛᱮ ᱜᱮ ᱦᱮᱡ ᱮᱱᱟ᱾ ᱵᱷᱤᱛᱨᱤ ᱨᱮᱱᱟᱜ ᱫᱚ ᱚᱱᱟ ᱜᱷᱟᱥ᱾ ᱵᱟᱹᱵᱩ ᱦᱚᱸᱭ ᱞᱟᱜᱟᱣᱮᱱ ᱛᱟᱞᱮᱭᱟ ᱱᱩᱭ᱾ ᱣᱟᱦ, ᱣᱟᱦ, ᱵᱮᱴᱟ᱾ ᱵᱟᱹᱵᱩ ᱦᱚᱸᱭ ᱠᱟᱹᱢᱤ ᱦᱮᱣᱟᱜ ᱠᱟᱱᱟ ᱟᱞᱮ ᱧᱮᱞ ᱧᱮᱞ ᱛᱮ᱾ ᱵᱟᱹᱵᱩ ᱫᱚ ᱢᱮᱡᱷᱟᱠ ᱛᱮ ᱵᱚᱛᱚᱨ ᱟᱠᱟᱱ ᱛᱟᱞᱮᱭᱟ, ᱢᱚᱱᱳᱡᱽ ᱫᱚ ᱢᱮᱡᱷᱟᱠ ᱮ ᱥᱟᱵᱮ ᱠᱟᱱᱟ᱾ ᱟᱨ ᱪᱮᱫ ᱠᱚᱯᱮ ᱠᱟᱹᱢᱤ ᱵᱟᱲᱟᱭᱮᱫ ᱠᱟᱱᱟ ᱟᱯᱮ, ᱞᱟᱹᱭ ᱛᱟᱵᱚᱱ ᱯᱮ ᱠᱚᱢᱮᱱᱴᱥ ᱨᱮ᱾ कुछ नहीं करेगा बेटा, कर ना तुम उधर। झुक गया उधर। ᱫᱤᱫᱤ ᱠᱩᱲᱤ ᱫᱚ ᱦᱟᱹᱱᱤ ᱦᱟᱱᱛᱮ ᱨᱮ, ᱱᱚᱣᱟ ᱫᱚ ᱵᱟᱜᱟᱱ ᱵᱷᱤᱛᱨᱤ ᱨᱮᱞᱮ ᱵᱚᱞᱚ ᱟᱠᱟᱫᱮᱭᱟ ᱱᱤ᱾ ᱵᱟᱦᱟ ᱵᱟᱜᱟᱱ ᱛᱟᱞᱟᱨᱮ᱾ ᱢᱤᱫᱴᱮᱡ ᱥᱮᱨᱮᱧ ᱢᱮ ᱚᱸᱰᱮ ᱠᱷᱚᱡ᱾ ᱵᱟᱦᱟ ᱵᱟᱜᱟᱱ ᱛᱟᱞᱟᱨᱮ ᱥᱮᱨᱮᱧ ᱢᱮ᱾ ᱱᱚᱣᱟᱴᱟᱜ ᱢᱩᱝ ᱫᱚ ᱯᱩᱨᱟᱹ ᱤᱭᱟᱹ ᱪᱟᱵᱟᱭᱮᱱ ᱛᱟᱵᱚᱱᱟ᱾ ᱡᱚ ᱞᱮᱱᱟ, ᱡᱚ ᱜᱤᱧ ᱧᱮᱞ ᱞᱮᱫ᱾ ᱡᱚ ᱛᱟᱦᱮᱸ ᱠᱟᱱ ᱜᱮᱭᱟ, ᱚᱠᱟ ᱪᱟᱵᱟᱭᱮᱱᱟ? ᱛᱤᱡᱩ ᱢᱮᱱᱟᱜ ᱠᱚᱣᱟ, ᱛᱤᱡᱩ ᱠᱚ ᱡᱚᱢ ᱮᱫᱟ᱾ ᱮᱠᱮᱱ ᱤᱭᱟᱹ ᱜᱮ ᱥᱟᱨᱮᱡ ᱠᱚᱜ ᱠᱟᱱᱟ, ᱡᱚ ᱫᱚᱠᱚ ᱡᱚᱢ ᱪᱟᱵᱟᱭᱮᱫ ᱠᱟᱱᱟ᱾ ᱚᱸᱰᱮ ᱢᱩᱝ ᱞᱮ ᱞᱟᱜᱟᱣ ᱞᱮᱫᱟ, ᱪᱮᱫ ᱦᱚᱸ ᱵᱟᱝ ᱦᱩᱭ ᱞᱮᱱᱟ, ᱮᱠᱮᱱ ᱠᱚ ᱡᱚᱢ ᱠᱮᱫᱟ ᱛᱤᱡᱩ ᱜᱮ᱾ ᱦᱟᱱᱮ ᱢᱤᱫᱴᱮᱡ ᱤᱭᱟᱹᱣ ᱠᱟᱱᱟ, ᱦᱟᱱᱮ ᱦᱮᱸᱫᱮ ᱧᱮᱞᱚᱜ ᱠᱟᱱ᱾ ᱟᱨ ᱟᱞᱮ ᱴᱷᱮᱡ ᱟᱭᱢᱟ ᱰᱷᱮᱨ ᱠᱟᱹᱨᱤ ᱯᱟᱛᱟ ᱤᱛᱟᱹᱣ ᱠᱟᱱᱟ ᱱᱚᱸᱰᱮ᱾ ᱵᱟᱝ ᱥᱟᱹᱛᱟᱹᱜ ᱠᱟᱱᱟ? ᱜᱚᱜᱚ᱾ ᱪᱮᱫ ᱮᱢ ᱢᱮᱱᱫᱟ ᱵᱟᱹᱵᱩ? ᱠᱚᱸᱰᱷᱟ ᱵᱟᱦᱟ ᱜᱚᱜᱚ᱾ ᱠᱚᱸᱰᱷᱟ ᱵᱟᱦᱟ ᱜᱚᱜᱚ, ᱠᱚᱸᱰᱷᱟ ᱵᱟᱦᱟ ᱜᱚᱜᱚ ᱠᱟᱹᱱᱟᱹᱧ ᱵᱟᱹᱵᱩ᱾ ᱦᱮᱸ, ᱵᱟᱹᱵᱩ ᱫᱚ ᱠᱚᱸᱰᱷᱟ ᱵᱟᱦᱟ ᱡᱚᱢ ᱞᱟᱹᱜᱤᱫ᱾ ᱛᱤᱦᱤᱧ ᱫᱚ ᱯᱟᱠᱚᱲᱤ, ᱦᱟᱝ ᱵᱮᱴᱟ? ᱦᱩᱭᱱᱟ ᱱᱚᱛᱮ ᱫᱚ, ᱦᱟᱝ? ᱪᱮᱫ ᱞᱮᱴᱚ? ᱠᱚᱸᱰᱷᱟ ᱞᱮᱴᱚ? ᱠᱚᱸᱰᱷᱟ ᱯᱟᱠᱚᱲᱤ᱾ ᱯᱟᱠᱚᱲᱤ᱾ ᱫᱮᱠᱷᱚ ᱢᱮᱭᱟ᱾ ᱮᱭ ᱡᱩᱲᱤ ᱠᱩᱲᱤ, ᱪᱤᱠᱟᱹᱭ ᱫᱟᱵᱮᱱ? देखो वीडियो। देखो, एक चीज दिखाता हूँ। ᱪᱮᱫ? ᱟᱨ ᱫᱮᱞᱟ ᱦᱟᱸᱜ ᱚᱸᱰᱮ ᱱᱟᱥᱮᱱᱟᱜ ᱵᱚ ᱤᱭᱟᱹᱭᱟ, ᱟᱫᱚ ᱦᱩᱭᱱᱟ, ᱫᱮᱞᱟ ᱚᱱᱟ ᱤᱭᱟᱹ ᱠᱚᱵᱚ ᱜᱚᱜ ᱛᱚᱨᱟᱭᱟ᱾ ᱡᱷᱤᱸᱜᱟᱹ ᱠᱚ ᱞᱟᱹᱴᱩ ᱠᱟᱱᱟ ᱠᱤᱫᱟ? ᱴᱷᱤᱠ ᱜᱮᱭᱟ, ᱥᱟᱛ ᱟᱢ ᱜᱮ ᱜᱚᱫ ᱢᱮ, ᱥᱤᱫ ᱢᱮ ᱛᱤᱦᱤᱧ ᱫᱚ, ᱜᱚᱫ ᱢᱮ ᱠᱷᱟᱹᱞᱤᱧ ᱨᱚᱲᱟ ᱤᱧ᱾ ᱦᱮᱡ ᱠᱟᱫᱟ ᱢᱮ, ᱛᱤᱱᱟᱹᱜ ᱢᱚᱡᱽ ᱦᱟᱱᱮ ᱦᱟᱹᱨᱭᱟᱹᱲ ᱜᱮ ᱧᱮᱞᱚᱜ ᱠᱟᱱᱟ ᱫᱟᱨᱮ ᱠᱚ᱾ ᱪᱮᱫ ᱟ ᱢᱟᱢᱤ? ᱢᱮᱱ ᱟᱞᱚ ᱢᱮᱱ ᱚᱱᱠᱟ, ᱩᱱᱠᱤᱱ ᱠᱤᱱ ᱪᱤᱠᱟᱹᱜ ᱠᱟᱱ ᱪᱚ ᱚᱱᱟ ᱡᱚ ᱴᱷᱮᱡ ᱜᱮ᱾ ᱟᱨ ᱱᱮ ᱥᱮᱠᱮᱱᱰ ᱯᱷᱮᱡᱽ ᱨᱮ ᱟᱨᱦᱚᱸ ᱡᱚᱜ ᱠᱟᱱᱟ ᱠᱟᱫᱩ᱾ ᱮ ᱵᱟᱹᱵᱩ, ᱵᱟᱠᱚ ᱡᱚᱴᱮᱜᱼᱟ᱾ ᱚᱱᱮ ᱚᱱᱠᱟ ᱵᱟᱹᱵᱩ ᱫᱚᱭ ᱛᱤᱭᱳᱜ ᱮᱫᱟ, ᱟᱫᱚ ᱡᱚᱴᱮᱫ ᱥᱟᱱᱟᱭᱮᱫᱮᱭᱟ᱾ ᱵᱟᱠᱚ ᱡᱚᱴᱮᱜᱼᱟ, ᱵᱟᱝ ᱞᱟᱹᱴᱩᱜᱼᱟ ᱵᱟᱠᱷᱟᱡ᱾ ᱟᱨ ᱚᱠᱟ ᱞᱮᱠᱟ ᱞᱮ ᱢᱟᱨᱚᱢ ᱠᱮᱫᱟ, ᱱᱚᱣᱟ ᱢᱟ ᱱᱚᱛᱮ ᱜᱮ ᱞᱟᱹᱴᱜᱩᱞ ᱪᱟᱵᱟᱜ ᱠᱟᱱ, ᱚᱱᱮ ᱚᱱᱠᱟ ᱡᱚᱢᱟ ᱟᱠᱟᱫ ᱠᱟᱱ ᱚᱛ ᱨᱮ ᱥᱟᱴᱟᱜ ᱞᱮᱠᱟ᱾ ᱨᱟᱠᱟᱵ ᱠᱟᱜ ᱦᱩᱭᱩᱜᱼᱟ ᱱᱚᱣᱟ᱾ ᱟᱨ ᱱᱩᱠᱤᱱ ᱫᱚ, ᱟᱨᱮ, ᱱᱚᱣᱟ ᱵᱮᱱ ᱛᱷᱟᱹᱞᱤᱭᱟ᱾ ᱢᱟ ᱜᱚᱫ ᱜᱚᱫ ᱵᱮᱱ, ᱚᱱᱮ ᱚᱱᱛᱮ ᱨᱮ ᱡᱚ ᱟᱠᱟᱱ ᱛᱟᱞᱮᱭᱟ ᱟᱨᱦᱚᱸ᱾ ᱛᱤᱭᱳᱜ ᱛᱷᱚᱲᱮ ᱠᱮᱫᱟ᱾ ᱥᱟᱵ ᱠᱟᱜ ᱠᱟᱱᱟᱭ ᱵᱚᱞᱮ᱾ ᱜᱚᱜ ᱥᱟᱱᱟᱭᱮᱫᱮᱭᱟ ᱵᱟᱹᱵᱩ ᱛᱟᱞᱮ᱾ ᱦᱮᱸ, ᱩᱱᱟᱹᱜ ᱜᱷᱟᱹᱲᱤᱡ ᱜᱮ ᱨᱮᱛᱮ ᱨᱮᱛᱮᱭᱮᱫᱟ, ᱛᱤ ᱨᱮᱵᱮᱱ ᱛᱤᱭᱳᱜᱟ? ᱦᱮᱸ, ᱚᱱᱟᱴᱟᱜ ᱜᱮ ᱪᱮᱫ ᱞᱟᱹᱴᱩ, ᱚᱱᱟ ᱜᱮ ᱛᱚᱵᱮᱱ᱾ ᱚᱱᱠᱟ ᱨᱮᱛᱮ ᱨᱮᱛᱮ ᱜᱚᱴᱟ ᱰᱟᱹᱨ ᱮ ᱦᱤᱞᱟᱹᱣ ᱦᱚᱪᱚᱭᱮᱫᱟ᱾ ᱜᱚᱴᱟ ᱢᱟᱨᱚᱢ ᱮ ᱦᱤᱞᱟᱹᱣ ᱦᱚᱪᱚᱭᱮᱫ ᱛᱟᱞᱮᱭᱟ ᱛᱮᱦᱮᱧ᱾ ओ, खाने वाला मशरूम नहीं है। ᱢᱤᱫᱴᱮᱡ ᱵᱚ ᱩᱛᱩᱭᱟ ᱛᱮᱦᱮᱧ᱾ ᱢᱤᱫᱴᱮᱡ ᱫᱚᱦᱚ ᱠᱟᱫᱮᱭᱟ᱾ बॉडी है मम्मा का। मम्मा का बॉडी है। मेरा बॉडी ऐसे होगा ना बाबू, ऐसे, ऐसे। ᱫᱚᱦᱚ ᱠᱟᱜ ᱢᱮ᱾ अभी डंटी है बॉडी पे। ᱦᱳᱭ, ᱵᱟᱜᱟᱱ ᱵᱚᱞᱚ ᱞᱮᱱ ᱠᱷᱟᱡ ᱜᱮ ᱠᱩᱪ ᱱᱟ ᱠᱩᱪ ᱥᱚᱵᱽᱡᱤ ᱦᱩᱭᱩᱜ ᱠᱟᱱᱟ᱾ ᱛᱚ ᱛᱤᱦᱤᱧ ᱫᱚ ᱚᱱᱮ ᱚᱱᱟ ᱠᱚ ᱩᱛᱩᱭ ᱦᱩᱭᱩᱜᱼᱟ, ᱦᱚᱛᱚᱫ ᱟᱲᱟᱜ ᱟᱨ ᱡᱷᱤᱸᱜᱟᱹ ᱟᱨ ᱠᱟᱫᱩ ᱦᱩᱭᱮᱱ ᱛᱟᱞᱮᱭᱟ ᱛᱤᱦᱤᱧ ᱫᱚ᱾ ᱪᱮᱫ? 1 ᱠᱤᱞᱳ ᱜᱟᱱ ᱦᱩᱭᱩᱜᱼᱟ ᱛᱤᱦᱤᱧ ᱫᱚ᱾ ᱟᱨ ᱚᱱᱛᱮ ᱨᱮ ᱢᱩᱞᱟᱹ ᱦᱚᱸ ᱡᱟᱹᱥᱛᱤ ᱤᱭᱟᱹ ᱞᱟᱹᱴᱩᱜ ᱠᱟᱱᱟ ᱦᱟᱸᱜ᱾ ᱚᱱᱟ ᱯᱟᱞᱟᱠ ᱫᱚ ᱛᱷᱚᱲᱟ ᱜᱟᱲᱵᱟᱲᱟᱣ ᱮᱱᱟ᱾ ᱱᱤᱛᱚᱜ ᱫᱚ ᱞᱟᱛᱟᱨ ᱠᱷᱚᱡ ᱞᱮ ᱦᱮᱡ ᱮᱱᱟ, ᱠᱟᱹᱢᱤ ᱵᱟᱲᱟ ᱵᱷᱟᱜᱟᱣ ᱠᱟᱛᱮ᱾ ᱟᱨ ᱱᱟᱥᱛᱟ ᱵᱮᱱᱟᱣ ᱦᱩᱭᱩᱜᱼᱟ᱾ ᱡᱚᱛᱚ ᱦᱚᱲ ᱞᱟᱛᱟᱨ ᱨᱮᱜᱮ ᱞᱮ ᱛᱟᱦᱮᱸ ᱠᱟᱱᱟ ᱥᱮ, ᱱᱟᱥᱛᱟ ᱫᱚ ᱪᱮᱫ ᱦᱚᱸ ᱵᱟᱞᱮ ᱵᱮᱱᱟᱣ ᱠᱟᱫᱟ᱾ ᱱᱤᱛᱚᱜ ᱫᱚ ᱱᱟᱥᱛᱟ ᱜᱮ ᱵᱮᱱᱟᱣ ᱦᱩᱭᱩᱜᱼᱟ᱾ ᱯᱟᱦᱞᱮ ᱨᱮ ᱫᱤᱫᱤ ᱵᱮᱱᱟᱣᱮᱫ ᱠᱟᱱ ᱛᱟᱞᱮᱭᱟ ᱠᱚᱸᱰᱷᱟ ᱵᱟᱦᱟ ᱨᱮᱭᱟᱜ ᱯᱟᱠᱚᱲᱟ᱾ ᱟᱹᱰᱤ ᱥᱤᱵᱤᱞ ᱠᱟᱱᱟ, ᱢᱤᱫ ᱫᱤᱱ ᱞᱮ ᱡᱚᱢ ᱞᱮᱫᱟ, ᱟᱹᱰᱤ ᱥᱤᱵᱤᱞ ᱟᱹᱭᱠᱟᱹᱣ ᱞᱮᱱᱟ᱾ ᱛᱚ ᱚᱱᱟᱜᱮ ᱟᱨᱦᱚᱸ ᱵᱮᱱᱟᱣ ᱦᱩᱭᱩᱜ ᱠᱟᱱᱟ, ᱟᱨ ᱵᱟᱹᱠᱤ ᱱᱟᱥᱛᱟ ᱠᱚᱦᱚᱸ ᱵᱮᱱᱟᱣ ᱦᱩᱭᱩᱜᱼᱟ᱾ ᱯᱟᱦᱞᱮ ᱨᱮ ᱟᱹᱨᱩᱵ ᱥᱟᱯᱷᱟᱜ ᱦᱩᱭᱩᱜᱼᱟ ᱱᱤᱛᱚᱜ ᱫᱚ᱾ ᱟᱨ ᱦᱟᱱᱛᱮ ᱨᱮ ᱵᱟᱹᱵᱩ ᱫᱚ ᱮᱯᱚᱞ ᱮ ᱡᱚᱢᱮᱫ ᱠᱟᱱᱟ᱾ ᱟᱨ ᱦᱟᱹᱴᱤᱭᱟᱹᱧ ᱢᱮᱱᱫᱟ ᱵᱟᱡᱟᱨ ᱨᱮ ᱪᱟᱞᱟᱜ ᱞᱟᱹᱜᱤᱫ ᱛᱮᱦᱮᱧ ᱫᱚ᱾ ᱪᱮᱫ ᱟᱹᱜᱩᱢ ᱪᱟᱞᱟᱜ ᱞᱟᱹᱜᱤᱫ ᱪᱚ? ᱢᱟᱪᱷᱞᱤ᱾ ᱦᱮᱸ? ᱢᱟᱪᱷᱞᱤ᱾ ᱢᱟᱪᱷᱞᱤ ᱦᱟᱛᱟᱣ᱾ ᱱᱤᱛᱚᱜ ᱫᱚ ᱤᱥᱤᱱ ᱦᱩᱭᱩᱜ ᱠᱟᱱᱟ ᱫᱟᱠᱟ ᱩᱛᱩ᱾ ᱟᱨ ᱤᱧ ᱫᱚ ᱱᱩᱠᱩ ᱦᱟᱹᱠᱩᱧ ᱯᱷᱨᱟᱭᱮᱫ ᱠᱚᱣᱟ᱾ ᱚᱸᱰᱮᱧ ᱯᱷᱨᱟᱭ ᱴᱷᱤᱠ ᱠᱮᱫ ᱠᱚᱣᱟ ᱱᱩᱠᱩ᱾ ᱟᱨ ᱞᱚᱞᱤᱛᱟ ᱫᱤ ᱫᱚ ᱦᱟᱱᱮ ᱦᱟᱱᱛᱮ ᱨᱮ ᱫᱟᱠᱟᱭ ᱟᱲᱤᱡ᱾ ᱦᱮᱸ᱾ ᱚᱱᱟᱜᱮ ᱠᱟᱹᱢᱤ ᱵᱟᱲᱟ ᱦᱩᱭᱩᱜ ᱠᱟᱱᱟ ᱛᱤᱠᱤᱱ ᱵᱟᱠᱷᱨᱟ᱾ ᱠᱚᱲᱟ ᱫᱚ ᱦᱳᱭ ᱚᱠᱟ ᱞᱮᱠᱟ ᱠᱚ ᱠᱚᱭᱚᱜ ᱮᱫᱟ᱾ ᱟᱭ ᱦᱮ, ᱩᱱᱟᱹᱜ ᱥᱩᱨ ᱠᱷᱚᱱ ᱵᱟᱠᱚ ᱧᱮᱞᱟ᱾ ᱱᱟᱛᱮ ᱦᱤᱡᱩᱜ ᱢᱮ, ᱪᱚᱞᱚ᱾ ᱦᱟᱱᱛᱮ ᱪᱟᱞᱟᱜ ᱢᱮ, ᱪᱚᱞᱚ, ᱪᱚᱞᱚ, ᱪᱚᱞᱚ᱾ ᱚᱸᱰᱮ ᱥᱩᱨ ᱠᱷᱚᱱ ᱵᱚᱞᱮ ᱴᱤᱵᱷᱤ ᱧᱮᱞᱟ᱾ ᱟᱨ ᱛᱮᱦᱮᱧ ᱫᱚ ᱯᱩᱨᱟᱹ ᱨᱟᱜ ᱠᱮᱫ ᱛᱟᱞᱮᱭᱟ ᱵᱟᱹᱵᱩ ᱫᱚ᱾ ᱱᱟ ᱵᱮᱴᱟ, ᱪᱮᱫᱟᱜ ᱮᱢ ᱨᱟᱜ ᱠᱮᱫ? ᱵᱟᱹᱵᱩ ᱫᱚ ᱯᱩᱨᱟᱹᱭ ᱨᱟᱜ ᱠᱮᱫ ᱛᱟᱞᱮᱭᱟ᱾ ᱦᱟᱹᱠᱩ ᱟᱹᱜᱩ ᱥᱚᱢᱚᱭ ᱵᱟᱨᱭᱟ ᱦᱟᱹᱠᱩᱭ ᱟᱹᱜᱩ ᱛᱚᱨᱟ ᱞᱮᱫ ᱠᱤᱱᱟ ᱡᱤᱣᱮᱫ ᱜᱮ᱾ ᱟᱨ ᱩᱱᱠᱤᱱ ᱦᱟᱹᱠᱩ ᱫᱚ ᱟᱹᱜᱩ ᱟᱹᱜᱩ ᱛᱮᱜᱮ ᱠᱤᱱ ᱜᱚᱡ ᱮᱱᱟ᱾ ᱛᱚ ᱚᱱᱟ ᱵᱟᱠᱷᱨᱟ ᱯᱩᱨᱟᱹ ᱵᱷᱟᱵᱽᱱᱟᱭᱮᱱᱟᱭ, ᱢᱮᱱᱫᱟᱭ, "ᱤᱧ ᱫᱚ ᱡᱤᱣᱮᱫ ᱜᱤᱧ ᱟᱹᱜᱩ ᱞᱮᱫ ᱠᱤᱱᱟ ᱟᱨ ᱠᱤᱱ ᱜᱚᱡ ᱮᱱᱟ᱾" ᱛᱚ ᱚᱱᱟ ᱤᱭᱟᱹᱛᱮ ᱯᱩᱨᱟᱹ ᱨᱟᱜ ᱠᱮᱫ ᱛᱟᱞᱮᱭᱟ ᱢᱤᱫ ᱜᱷᱟᱹᱲᱤᱡ ᱫᱚ, ᱛᱟᱦᱮᱞᱠᱟᱭ ᱢᱟᱪᱷᱟ ᱪᱟᱵᱟ ᱠᱮᱫ ᱛᱟᱞᱮᱭᱟ᱾ ᱱᱟ ᱵᱮᱴᱟ, ᱱᱤᱛᱚᱜ ᱦᱚᱸᱭ ᱵᱷᱟᱵᱽᱱᱟᱜ ᱠᱟᱱ ᱜᱮᱭᱟ᱾ और दूसरे दिन जब फुसलाएंगे तब तुमको देंगे। अभी नहीं, ऐसे नहीं करते। बड़ा वाला, जो काट के लाया है ना मैंने काट के, उतना बड़ा व्हाइट वाला मछली। अच्छा, ठीक है। हाँ, हाँ, हाँ। ᱰᱟᱴᱟ ᱚᱠᱟ ᱞᱮᱠᱟᱢ ᱩᱫᱩᱜᱟ ᱵᱮᱴᱟ? ᱵᱟᱨᱭᱟ ᱰᱟᱴᱟ ᱡᱟᱱᱟᱢ ᱠᱟᱱ ᱛᱟᱭᱟ, ᱠᱷᱟᱱᱟᱱ ᱠᱷᱟᱱᱟᱱ ᱠᱚᱫᱚ ᱠᱷᱟᱱᱰᱚ᱾ बाबू? दीदी तो बाबू सेम सेम हो गए हो, काला काला। चलो, ᱫᱟᱠᱟ ᱡᱚᱢ ᱜᱚᱫ ᱢᱮ᱾ मम्मा को मछली तो नहीं खाना। ᱟᱢᱨᱮᱱ ᱦᱟᱹᱠᱩ ᱫᱚ ᱵᱟᱝ ᱠᱟᱱᱟ ᱵᱮᱴᱟ᱾ ᱫᱟᱠᱟ ᱡᱚᱢ ᱦᱩᱭᱩᱜ ᱠᱟᱱᱟ ᱛᱮᱦᱮᱧ ᱫᱚ ᱦᱟᱹᱠᱩ ᱩᱛᱩ ᱟᱨ ᱟᱭᱢᱟ ᱰᱷᱮᱨ ᱟᱲᱟᱜ ᱩᱛᱩ, ᱟᱨ ᱱᱚᱣᱟᱴᱟᱜ ᱫᱚ ᱡᱷᱤᱸᱜᱟᱹ ᱪᱟᱴᱱᱤ ᱠᱟᱱᱟ, ᱟᱨ ᱱᱚᱣᱟᱴᱟᱜ ᱫᱚ ᱠᱟᱱᱟ ᱰᱟᱝᱨᱟ ᱠᱟᱴᱟ ᱟᱲᱟᱜ ᱨᱮᱭᱟᱜ ᱪᱟᱴᱱᱤ᱾ ᱪᱟᱵᱟᱭᱱᱟ ᱞᱚᱞᱤᱛᱟ ᱫᱤᱫᱤ᱾ मम्मी। ᱪᱮᱫ ᱠᱟᱱᱟ? वो दोनों के लिए नहीं, सिर्फ मैं ये लिए। ᱟᱪᱪᱷᱟ, ᱴᱷᱤᱠ ᱦᱮ᱾ ᱦᱮᱸ, ᱦᱟᱱᱮ ᱱᱟ ᱚᱨ ᱟᱹᱜᱩᱭ ᱛᱟᱞᱟᱝ ᱢᱮ᱾ ᱦᱟᱱᱮ᱾ ᱟᱨ ᱱᱤᱛᱚᱜ ᱫᱚᱞᱮ ᱢᱚᱦᱰᱟᱣ ᱠᱟᱱᱟ ᱫᱟᱠᱟ ᱡᱚᱢ ᱵᱟᱲᱟ ᱠᱟᱛᱮ᱾ ᱛᱮᱦᱮᱧ ᱫᱚ ᱥᱟᱱᱰᱮ ᱠᱟᱱᱛᱮ ᱜᱟᱛᱮᱜ ᱥᱤᱢᱤ ᱥᱤᱢᱤ ᱛᱟᱹᱠᱤᱱ ᱴᱷᱮᱡ, ᱟᱨ ᱤᱧ ᱦᱚᱧ ᱢᱚᱦᱰᱟ᱾ लड़की। ᱞᱟᱲᱠᱤ᱾ ᱢᱟ ᱛᱚᱵᱮ ᱞᱚᱞᱤᱛᱟ ᱫᱤ ᱫᱚ ᱵᱟᱭ ᱪᱟᱞᱟᱜ ᱠᱟᱱᱟ, ᱚᱸᱰᱮ ᱯᱟᱲᱦᱟᱣ ᱦᱟᱛᱟᱲᱟ, ᱵᱤᱰᱟᱹᱣ ᱦᱮᱱᱟᱜ ᱛᱟᱭᱟ᱾ ᱟᱞᱮ ᱞᱮ ᱪᱟᱞᱟᱜ ᱠᱟᱱᱟ, ᱪᱚᱞᱚ᱾ ᱱᱤᱛᱚᱜ ᱫᱚ ᱱᱚᱛᱮ ᱢᱤᱫ ᱡᱟᱭᱜᱟ ᱛᱮ ᱦᱮᱡ ᱟᱠᱟᱱᱟ, ᱢᱤᱫᱴᱮᱡ ᱵᱟᱜᱟᱱ ᱧᱮᱧᱮᱞ᱾ ᱛᱚ ᱪᱚᱞᱚ ᱟᱯᱮ ᱦᱚᱸ ᱚᱱᱟ ᱪᱤᱲᱤᱭᱟ ᱵᱟᱜᱟᱱ ᱠᱟᱱᱟ, ᱚᱱᱟᱧ ᱧᱮᱞ ᱦᱚᱪᱚ ᱯᱮᱭᱟ᱾ ᱟᱨ ᱵᱟᱹᱵᱩ ᱛᱟᱠᱚ ᱫᱚ ᱦᱟᱱᱛᱮ ᱱᱟᱱᱤ ᱛᱟᱠᱚ ᱚᱲᱟᱜ ᱨᱮᱧ ᱵᱟᱹᱜᱤ ᱦᱚᱴᱚ ᱟᱠᱚᱣᱟ᱾ ᱟᱨ ᱵᱟᱹᱵᱩ ᱟᱡ ᱯᱟᱯᱟ ᱟᱨ ᱤᱧ ᱫᱚ ᱱᱚᱛᱮ ᱞᱤᱧ ᱦᱮᱡ ᱟᱠᱟᱱᱟ᱾ ᱢᱚᱛᱞᱚᱵ ᱤᱧ ᱞᱟᱹᱜᱤᱫ ᱫᱚ ᱱᱚᱣᱟ ᱟᱹᱰᱤ ᱱᱟᱣᱟ ᱜᱮᱭᱟ, ᱯᱷᱟᱥᱴ ᱴᱟᱭᱤᱢ ᱤᱧ ᱧᱮᱞᱮ ᱠᱟᱱᱟ᱾ ᱪᱚᱞᱚ ᱟᱯᱮ ᱦᱚᱸᱧ ᱩᱫᱩᱜ ᱟᱯᱮᱭᱟ ᱱᱚᱣᱟ ᱵᱟᱜᱟᱱ᱾ 8 महीना हुआ है। अच्छा, 8 इंची। 7 इंची, 8 इंची, 10 इंची। ᱦᱮᱸ᱾ ᱛᱚ ᱱᱚᱜᱼᱚᱭ ᱱᱚᱣᱟ ᱜᱮ ᱵᱟᱜᱟᱱ ᱠᱟᱱᱟ ᱰᱨᱮᱜᱚᱱ ᱯᱷᱨᱩᱴ ᱨᱮᱭᱟᱜ᱾ सब जो है ना, कल, आज रात को फूटेगा वो सारा। ᱟᱨ ᱟᱹᱰᱤ ᱱᱟᱣᱟ ᱤᱧ ᱞᱟᱹᱜᱤᱫ ᱫᱚ᱾ अभी तो शुरू हुआ है। अच्छा, ये पानी देने के लिए इसको ड्रिप ये करते हैं। पानी है। देखिए, ऊपर में लगे माथा में कांटा है, इसमें कांटा है, हाँ, कांटा है। कितना गाछ है आपका? 700। 700। ᱵᱟᱦᱟ ᱧᱩᱨᱩᱜᱼᱟ, ᱛᱚᱠᱷᱚᱱ ᱚᱸᱰᱮ ᱠᱷᱚᱱ ᱱᱚᱜᱼᱚᱭ ᱱᱚᱸᱰᱮ ᱫᱚ ᱡᱚᱜᱼᱟ᱾ ᱚᱸᱰᱮ ᱦᱚᱸ᱾ ᱚᱱᱮ ᱚᱱᱠᱟ᱾ ᱪᱚᱞᱚ ᱦᱟᱸᱜ, ᱚᱠᱟ ᱴᱷᱮᱱ ᱵᱤᱞᱤᱭᱟᱜ ᱡᱚ ᱦᱮᱱᱟᱜᱼᱟ, ᱚᱸᱰᱮ ᱞᱟᱝ ᱧᱮᱞ ᱦᱚᱪᱚ ᱠᱚᱣᱟ᱾ ᱢᱚᱱᱳᱡᱽ᱾ ᱱᱚᱜᱼᱚᱭ ᱵᱟᱨᱭᱟ ᱵᱟᱨᱭᱟ ᱟᱹᱰᱤ ᱯᱟᱠᱟ ᱡᱚ ᱠᱟᱱᱟ᱾ ᱛᱚ ᱦᱚᱸᱜᱼᱚᱭ ᱱᱚᱝᱠᱟ ᱟᱨᱟᱜ ᱟᱨᱟᱜ ᱦᱚᱸ ᱚᱱᱠᱟ ᱡᱚᱜᱼᱟ, ᱟᱨ ᱱᱚᱣᱟ ᱵᱷᱤᱛᱨᱤᱢ ᱜᱮᱫ ᱞᱮᱠᱷᱟᱱ ᱦᱚᱸ ᱯᱩᱨᱟᱹ ᱮᱠᱫᱚᱢ ᱟᱨᱟᱜ ᱟᱨᱟᱜ ᱟᱹᱰᱤ ᱢᱚᱡᱽ᱾ ᱚᱱᱮ ᱠᱤᱛᱟᱹᱵ ᱨᱮ ᱡᱮᱥᱮ ᱰᱨᱮᱜᱚᱱ ᱯᱷᱨᱩᱴ ᱵᱟᱝ ᱛᱟᱦᱮᱱᱟ, ᱤᱧ ᱦᱚᱸ ᱯᱷᱟᱥᱴ ᱴᱟᱭᱤᱢ ᱱᱩᱭ ᱠᱚᱣᱟᱜ ᱜᱤᱧ ᱡᱚᱢ ᱠᱮᱫᱟ, ᱵᱚᱞᱮ ᱮᱠᱫᱚᱢ ᱟᱹᱰᱤ ᱢᱚᱡᱽ ᱛᱟᱦᱮᱸ ᱠᱟᱱᱟ᱾ ᱱᱚᱣᱟ ᱫᱚ ᱟᱨᱟᱜ ᱣᱟᱞᱟ ᱰᱨᱮᱜᱚᱱ ᱯᱷᱨᱩᱴ ᱠᱟᱱᱟ᱾ ᱩᱱᱤ ᱠᱟᱱ ᱜᱮᱭᱟᱭ ᱱᱚᱣᱟ ᱰᱨᱮᱜᱚᱱ ᱯᱷᱨᱩᱴ ᱨᱮᱱ ᱵᱟᱜᱟᱱ ᱣᱟᱞᱟ ᱫᱚ, ᱟᱫᱚ ᱦᱤᱱᱫᱤ ᱛᱮᱜᱮ ᱨᱚᱲ ᱛᱟᱵᱚᱱᱟ᱾ चलिए बोलिए। अच्छा, हम ही बोल देते हैं ना? हाँ, हाँ। ᱛᱚ ᱩᱱᱤᱧ ᱩᱫᱩᱜ ᱠᱮᱫᱮ, ᱩᱱᱤ ᱠᱟᱱ ᱜᱮᱭᱟᱭ ᱱᱚᱣᱟ ᱰᱨᱮᱜᱚᱱ ᱯᱷᱨᱩᱴ ᱨᱮᱱ ᱵᱟᱜᱟᱱ ᱨᱮᱱ ᱢᱟᱹᱞᱤᱠ ᱫᱚ᱾ ᱟᱫᱚ ᱱᱩᱭ ᱫᱚ ᱱᱚᱣᱟ ᱨᱮᱭᱟᱜ ᱚᱱᱟ ᱤᱛᱟᱹ ᱦᱚᱸᱭ ᱮᱢᱚᱜᱼᱟ, ᱢᱚᱛᱞᱚᱵ ᱪᱟᱨᱟ ᱱᱤᱱᱟᱹᱜ ᱠᱟᱹᱴᱤᱡ ᱠᱟᱹᱴᱤᱡ, ᱢᱟᱱᱮ ᱯᱩᱨᱟᱹ ᱥᱴᱟᱭᱤᱞ᱾ ᱢᱤᱫ ᱵᱤᱛᱟᱹ ᱠᱷᱚᱱ ᱛᱷᱚᱲᱟ ᱞᱟᱹᱴᱩ ᱞᱟᱹᱴᱩ ᱱᱚᱣᱟ ᱨᱮᱭᱟᱜ ᱪᱟᱨᱟ ᱠᱚ ᱞᱟᱜᱟᱣᱮᱫ ᱠᱟᱱᱟ᱾ ᱛᱚ ᱚᱱᱟ ᱦᱚᱸᱭ ᱮᱢᱚᱜ ᱜᱮᱭᱟ, ᱟᱫᱚ ᱦᱟᱱᱟ ᱴᱷᱟᱱᱰᱟ ᱥᱤᱡᱚᱱ ᱨᱮ᱾ ᱟᱨ ᱱᱚᱣᱟ ᱨᱮᱭᱟᱜ ᱠᱷᱮᱛᱤ ᱟᱹᱰᱤ ᱯᱷᱟᱭᱫᱮᱢᱚᱱᱫ ᱜᱮᱭᱟ, ᱠᱤᱭᱩᱸᱠᱤ ᱱᱚᱣᱟ ᱨᱮᱭᱟᱜ ᱫᱟᱢ ᱦᱚᱸ ᱟᱹᱰᱤ, ᱢᱚᱛᱞᱚᱵ, ᱴᱷᱤᱠ ᱴᱷᱟᱠ ᱜᱮ ᱧᱟᱢᱚᱜ ᱠᱟᱱᱟ᱾ 500 ᱨᱩᱯᱤᱭᱟ ᱠᱤᱞᱳ ᱵᱤᱠᱟᱹᱜ ᱠᱟᱱᱟ, 500, 400 ᱚᱱᱠᱟ᱾ ᱛᱚ ᱱᱚᱣᱟ ᱟᱹᱰᱤ ᱯᱨᱚᱯᱷᱤᱴ ᱣᱟᱞᱟ ᱵᱤᱡᱽᱱᱮᱥ ᱠᱟᱱ ᱜᱮᱭᱟ᱾ ᱟᱨ ᱱᱚᱣᱟ ᱞᱳᱠᱮᱥᱚᱱ ᱫᱚ ᱢᱮᱱᱟᱜᱼᱟ ᱵᱷᱩᱨᱠᱩᱱᱰᱟᱹ ᱠᱷᱚᱡ, ᱪᱮᱫ ᱟᱹᱛᱩ ᱠᱟᱱᱟ ᱢᱟᱱᱮ? ᱪᱟᱯᱟᱠᱟᱱᱫᱟᱨ᱾ ᱪᱟᱯᱟᱠᱟᱱᱫᱟᱨ ᱟᱹᱛᱩ ᱨᱮ ᱱᱚᱣᱟ ᱨᱮᱭᱟᱜ ᱞᱳᱠᱮᱥᱚᱱ ᱠᱟᱱᱟ᱾ ᱛᱚ ᱡᱟᱦᱟᱸᱭ ᱡᱟᱹᱨᱩᱲᱚᱜ ᱠᱷᱟᱡ ᱯᱮ, ᱱᱚᱣᱟ ᱨᱮᱭᱟᱜ ᱠᱷᱮᱛᱤ ᱥᱟᱱᱟᱭᱮᱫ ᱯᱮ ᱠᱷᱟᱡ ᱫᱚ ᱦᱤᱡᱩᱜ ᱯᱮ ᱦᱟᱱᱟ ᱤᱭᱟᱹ ᱥᱤᱡᱚᱱ ᱨᱮ, ᱴᱷᱟᱱᱰᱟ ᱥᱤᱡᱚᱱ ᱨᱮ, ᱠᱤᱭᱩᱸᱠᱤ ᱱᱚᱣᱟ ᱫᱟᱨᱮ ᱞᱟᱜᱟᱣ ᱦᱚᱸ ᱩᱱ ᱥᱚᱢᱚᱭ ᱜᱮ ᱡᱚᱛᱚ ᱠᱷᱚᱡ ᱢᱚᱛᱞᱚᱵ ᱵᱮᱥᱴ ᱴᱟᱭᱤᱢ ᱦᱩᱭᱩᱜ ᱠᱟᱱᱟ, ᱨᱟᱵᱟᱝ ᱫᱤᱱ ᱜᱮ ᱱᱚᱣᱟ ᱨᱮᱭᱟᱜ᱾ ᱟᱨ ᱟᱞᱮ ᱦᱚᱸ ᱱᱚᱣᱟ ᱯᱟᱹᱦᱤᱞ ᱫᱷᱟᱣ ᱞᱮ ᱧᱮᱞᱮᱫ ᱠᱟᱱᱟ ᱥᱮ, ᱟᱹᱰᱤ ᱨᱟᱹᱥᱠᱟᱹ ᱟᱹᱭᱠᱟᱹᱣ ᱦᱩᱭᱱᱟ᱾ ᱪᱮᱫ ᱢᱚᱱᱳᱡᱽ? ᱯᱩᱨᱟᱹ ᱢᱚᱡᱽ ᱞᱮ ᱧᱮᱞ ᱠᱮᱫᱟ᱾ ᱟᱨ ᱯᱩᱨᱟᱹ ᱨᱤᱞᱥ ᱦᱚᱸᱞᱮ ᱵᱮᱱᱟᱣ ᱠᱮᱫᱟ ᱤᱧ ᱟᱨ ᱢᱚᱱᱳᱡᱽ᱾ ᱫᱟᱨᱮ ᱦᱚᱸ ᱵᱚᱞᱮ ᱛᱤᱦᱤᱧ ᱞᱮ ᱧᱮᱞ ᱠᱮᱫᱟ, ᱮᱠᱫᱚᱢ ᱟᱹᱰᱤ ᱢᱚᱡᱽ ᱢᱚᱡᱽ ᱜᱳᱞ ᱜᱳᱞ ᱞᱟᱹᱴᱩ ᱡᱚ ᱠᱟᱱᱟ, ᱟᱹᱰᱤ ᱢᱚᱡᱽ ᱧᱮᱞᱚᱜ ᱠᱟᱱᱟ᱾ ᱟᱨ ᱚᱱᱟ ᱜᱮᱫ ᱠᱟᱛᱮ ᱛᱤᱱᱟᱹᱜ ᱢᱚᱡᱽ ᱧᱮᱞᱚᱜᱼᱟ ᱥᱮ ᱢᱚᱱᱳᱡᱽ? ᱦᱮᱸ᱾ ᱮᱠᱫᱚᱢ ᱟᱨᱟᱜ, ᱟᱫᱚ ᱵᱤᱞᱤᱭᱟᱜ ᱫᱚ ᱵᱟᱹᱱᱩᱜᱼᱟ ᱛᱤᱦᱤᱧ ᱫᱚ, ᱚᱱᱟᱛᱮ ᱵᱟᱞᱮ ᱧᱮᱞ ᱯᱟᱲᱟᱣ ᱞᱮᱱᱟ᱾ ᱛᱚ ᱪᱚᱞᱚ ᱦᱟᱱᱮ ᱧᱮᱞ ᱛᱟᱵᱚᱱ ᱯᱮ ᱢᱩᱪᱟᱹᱫ ᱫᱷᱚᱢ᱾ ᱦᱟᱱᱮ ᱵᱮᱲᱦᱟᱭ ᱛᱮ ᱟᱹᱰᱤ ᱞᱟᱹᱴᱩ ᱛᱮ ᱦᱮᱱᱟᱜ ᱛᱟᱭᱟ, 700 ᱴᱤ ᱫᱟᱨᱮ ᱢᱮᱱᱟᱜ ᱛᱟᱭᱟ᱾ ᱟᱨᱦᱚᱸ ᱱᱚᱛᱮ ᱡᱟᱭᱜᱟ ᱦᱮᱱᱟᱜ ᱛᱟᱭᱟ, ᱢᱮᱱᱫᱟᱭ ᱱᱚᱛᱮ ᱦᱚᱸ ᱵᱟᱲᱦᱟᱣᱟ ᱦᱟᱸᱜ᱾ ᱛᱚ ᱠᱷᱮᱛᱤ ᱞᱮᱠᱷᱟᱡ ᱱᱚᱣᱟ ᱦᱚᱸ ᱟᱹᱰᱤ ᱢᱚᱡᱽ ᱜᱮᱭᱟ᱾ ᱪᱚᱞᱚ ᱛᱚᱵᱮ ᱢᱚᱱᱳᱡᱽ, ᱟᱵᱚ ᱦᱚᱸᱵᱚ ᱠᱷᱮᱛᱤᱭᱟ᱾ ᱟᱞᱮ ᱦᱚᱸ ᱪᱮᱫ ᱡᱚᱝ ᱜᱮᱞᱮ ᱦᱮᱡ ᱟᱠᱟᱱᱟ, ᱢᱚᱛᱞᱚᱵ ᱱᱚᱣᱟ ᱨᱮᱭᱟᱜ ᱠᱷᱮᱛᱤ ᱚᱠᱟ ᱞᱮᱠᱟ ᱦᱩᱭᱩᱜᱼᱟ, ᱟᱨ ᱤᱭᱩᱴᱤᱭᱩᱵ ᱠᱚᱨᱮ ᱧᱮᱞ ᱦᱩᱭᱩᱜᱼᱟ ᱦᱟᱸᱜ ᱟᱨᱦᱚᱸ, ᱟᱨ ᱵᱟᱠᱷᱟᱱ ᱱᱚᱣᱟ ᱠᱷᱮᱛᱤ ᱦᱩᱭᱩᱜᱼᱟ ᱟᱨᱦᱚᱸ᱾ ᱧᱩᱛᱩᱢ ᱦᱚᱸ ᱛᱤᱱᱟᱹᱜ ᱠᱷᱟᱛᱟᱨᱱᱟᱠ, ᱰᱨᱮᱜᱚᱱ ᱯᱷᱨᱩᱴ᱾ ᱯᱷᱨᱩᱴᱥ ᱦᱚᱸ ᱟᱹᱰᱤ ᱠᱷᱟᱛᱨᱟ ᱧᱮᱞᱚᱜ ᱠᱟᱱᱟ, ᱰᱨᱮᱜᱚᱱ ᱞᱮᱠᱟ ᱜᱮ᱾ ᱚᱱᱟ ᱤᱭᱟᱹ ᱛᱟᱭᱟᱝ ᱢᱟᱸᱜᱟᱲ ᱫᱮᱭᱟ ᱞᱮᱠᱟ ᱯᱷᱨᱩᱴᱥ ᱦᱚᱸ ᱧᱮᱞᱚᱜ ᱠᱟᱱᱟ᱾ ᱛᱟᱭᱟᱝ ᱢᱟᱸᱜᱟᱲ ᱫᱮᱭᱟ ᱞᱮᱠᱟ᱾ ᱚᱱᱟ ᱫᱚ ᱠᱟᱵᱽᱨᱟ ᱜᱮ ᱛᱟᱦᱮᱱᱟ, ᱚᱱᱟ ᱫᱚ ᱟᱨᱟᱜ ᱜᱮ ᱮᱠᱮᱱ᱾ ᱟᱨ ᱟᱞᱮ ᱦᱚᱸᱞᱮ ᱦᱮᱡ ᱟᱠᱟᱱᱟ ᱟᱹᱰᱤ ᱥᱟᱺᱜᱤᱧ ᱠᱷᱚᱡ ᱜᱮ ᱱᱚᱣᱟ ᱧᱮᱧᱮᱞ, ᱟᱹᱰᱤ ᱥᱟᱺᱜᱤᱧ ᱠᱷᱚᱡ ᱫᱚ ᱪᱚᱞᱚ ᱫᱩᱢᱠᱟ ᱠᱷᱚᱡ ᱱᱚᱰᱮ ᱱᱚᱣᱟ ᱧᱮᱧᱮᱞ ᱞᱮ ᱦᱮᱡ ᱟᱠᱟᱱᱟ᱾ ᱯᱩᱨᱟᱹ ᱤᱧ ᱦᱚᱸ ᱟᱹᱰᱤ, ᱢᱚᱛᱞᱚᱵ, ᱞᱟᱭᱤᱯᱷ ᱨᱮ ᱯᱟᱹᱦᱤᱞ ᱫᱷᱟᱣ ᱱᱚᱣᱟᱧ ᱧᱮᱞᱮᱫ ᱠᱟᱱᱟ, ᱟᱹᱰᱤ ᱨᱟᱹᱥᱠᱟᱹᱧ ᱟᱹᱭᱠᱟᱹᱣ ᱠᱮᱫᱟ᱾ ᱛᱚ ᱱᱩᱭ ᱜᱮ ᱞᱟᱜᱟ ᱞᱟᱜᱟ ᱦᱳ, ᱤᱧ ᱴᱷᱮᱡ ᱞᱟᱜᱟ ᱠᱟᱱ ᱛᱟᱦᱮᱱᱟ᱾ ᱟᱨ ᱱᱤᱛᱚᱜ ᱫᱚ ᱨᱩᱣᱟᱹᱲ ᱦᱩᱭᱱᱟ ᱚᱱᱟ ᱰᱨᱮᱜᱚᱱ ᱯᱷᱨᱩᱴ ᱨᱮᱭᱟᱜ ᱵᱟᱜᱟᱱ ᱧᱮᱞ ᱠᱷᱚᱡ᱾ ᱟᱨ ᱱᱚᱰᱮ ᱤᱧ ᱫᱚ ᱜᱚᱜᱚ ᱛᱟᱠᱚ ᱴᱷᱮᱱ ᱤᱧ ᱪᱟᱞᱟᱜ ᱠᱟᱱᱟ, ᱟᱨ ᱦᱟᱥᱵᱮᱱᱰ ᱟᱨ ᱢᱚᱱᱳᱡᱽ ᱫᱚ ᱚᱲᱟᱜ ᱛᱮᱠᱤᱱ ᱪᱟᱞᱟᱣ ᱮᱱᱟ᱾ ᱛᱚ ᱪᱚᱞᱚᱧ ᱥᱮᱱ ᱞᱮᱱ ᱜᱮ, ᱛᱟᱲᱟᱢ ᱤᱫᱤᱭᱮ ᱠᱟᱹᱱᱟᱹᱧ, ᱨᱳᱰ ᱴᱷᱮᱡ ᱠᱤᱱ ᱯᱷᱮᱰ ᱦᱚᱴᱚ ᱠᱟᱹᱫᱤᱧᱟ᱾ ᱚᱲᱟᱜ ᱛᱮ ᱨᱩᱣᱟᱹᱲ ᱦᱮᱡ ᱦᱩᱭᱱᱟ, ᱚᱸᱰᱮ ᱢᱟᱢᱩ ᱛᱟᱠᱚ ᱴᱷᱮᱡ, ᱢᱟᱢᱩ ᱯᱟᱹᱦᱤᱞ ᱫᱚᱧ ᱤᱫᱤ ᱦᱚᱴᱚ ᱠᱟᱫᱮᱭᱟ ᱵᱟᱥ ᱥᱴᱮᱱᱰ ᱤᱧ ᱢᱮᱱᱮ ᱠᱟᱱᱟ, ᱤᱭᱟᱹᱛᱮ, ᱨᱮᱞᱣᱮ ᱥᱴᱮᱥᱚᱱ᱾ ᱯᱷᱤᱨ ᱤᱱᱠᱟ ᱠᱟᱛᱮ ᱦᱟᱱᱛᱮ ᱱᱟᱛᱮ ᱯᱩᱨᱟᱹ ᱟᱹᱭᱩᱵ ᱪᱟᱵᱟᱭᱮᱱᱟ᱾ ᱛᱚ ᱱᱤᱛᱚᱜ ᱫᱚ ᱦᱚᱸᱜᱼᱚᱭ ᱚᱲᱟᱜ ᱥᱮᱴᱮᱨ ᱦᱩᱭ ᱠᱟᱱᱟ᱾ ᱟᱨ ᱱᱩᱠᱩ ᱫᱚᱠᱚ ᱧᱮᱞᱮᱫ ᱠᱟᱱᱟ ᱢᱮᱪ, ᱤᱱᱰᱤᱭᱟ ᱯᱟᱠᱤᱥᱛᱟᱱ ᱪᱟᱞᱟᱜ ᱠᱟᱱᱟ ᱯᱟᱯᱟ᱾ ᱤᱱᱰᱤᱭᱟ ᱯᱟᱠᱤᱥᱛᱟᱱ ᱣᱟᱞᱟ ᱢᱮᱪ ᱠᱚ ᱧᱮᱞᱮᱫ ᱠᱟᱱᱟ ᱦᱟᱱᱮ ᱛᱚᱨᱟ ᱴᱤᱵᱷᱤ ᱨᱮ, ᱯᱩᱨᱟᱹ ᱠᱚ ᱢᱟᱜᱟᱱ ᱟᱠᱟᱱᱟ᱾ ᱟᱨ ᱵᱟᱹᱵᱩ ᱫᱚ ᱚᱱᱮ ᱚᱱᱟᱭ ᱦᱟᱛᱟᱣ ᱛᱚᱨᱟ ᱠᱮᱫᱟ ᱚᱱᱛᱮ ᱠᱷᱚᱡ᱾ ᱟᱨ ᱛᱤᱦᱤᱧ ᱫᱚ ᱪᱮᱫ ᱠᱩᱥᱤ ᱨᱮ ᱪᱮᱫ ᱦᱟᱹᱴᱤᱧᱮᱫ ᱜᱮᱭᱟ, ᱵᱟᱠᱷᱟᱡ ᱫᱚ ᱦᱟᱹᱴᱤᱧ ᱦᱚᱸ ᱵᱟᱭ ᱦᱟᱹᱴᱤᱧᱟ᱾ ᱟᱨ ᱫᱤᱫᱤ ᱫᱚ ᱫᱚᱱᱟ ᱠᱚᱯᱤ ᱫᱮ ᱪᱟ᱾ ᱚ, ᱟᱪᱪᱷᱟ᱾ ᱟᱨ ᱡᱚᱛᱚ ᱦᱚᱲ ᱡᱚᱢ ᱠᱚ ᱞᱟᱜᱟᱣ ᱠᱟᱱᱟ ᱚᱱᱟᱜᱮ ᱢᱮᱪ ᱧᱮᱞ ᱧᱮᱞ ᱛᱩᱞᱩᱡ᱾ ᱢᱟ ᱛᱚᱵᱮ ᱟᱯᱮ ᱫᱚ ᱧᱮᱞ ᱛᱟᱵᱚᱱ ᱯᱮ ᱦᱚᱸ᱾ ᱟᱨ ᱱᱤᱛᱚᱜ ᱫᱚ ᱡᱚᱢ ᱵᱟᱲᱟᱭ ᱦᱩᱭᱩᱜᱼᱟ ᱫᱟᱠᱟ ᱠᱚ ᱟᱹᱭᱩᱵ ᱵᱟᱠᱷᱨᱟ, ᱟᱨ ᱡᱤᱨᱟᱹᱣ ᱠᱚᱜ ᱦᱩᱭᱩᱜᱼᱟ᱾ ᱛᱚ ᱛᱮᱦᱮᱧᱟᱜ ᱱᱚᱣᱟ ᱵᱞᱚᱜ ᱫᱚ ᱱᱚᱰᱮ ᱜᱤᱧ ᱢᱩᱪᱟᱹᱫ ᱮᱫ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴ ᱛᱟᱵᱚᱱ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟ ᱜᱮᱭᱟ ᱛᱚ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱟᱨ ᱱᱚᱝᱠᱟ ᱜᱮ ᱟᱯᱮᱭᱟᱜ ᱫᱩᱞᱟᱹᱲ ᱛᱟᱦᱮᱱ ᱢᱟ ᱟᱞᱮ ᱞᱟᱹᱜᱤᱫ, ᱟᱨ ᱠᱳᱥᱤᱥ ᱞᱮ ᱛᱟᱦᱮᱱᱟ ᱡᱮ ᱟᱞᱮ ᱦᱚᱸ ᱱᱟᱯᱟᱭ ᱱᱟᱯᱟᱭ ᱵᱷᱤᱰᱤᱭᱳ ᱟᱯᱮ ᱛᱩᱞᱩᱡ ᱞᱮ ᱥᱮᱭᱟᱨ᱾ ᱟᱨ ᱢᱟ ᱛᱚᱵᱮ ᱡᱚᱛᱚ ᱠᱚ ᱡᱚᱦᱟᱨ ᱜᱮ᱾